ᱛᱚᱵᱮ ᱜᱚᱜᱚ, ᱱᱚᱜᱼᱚᱭ ᱟᱢ ᱴᱷᱮᱡ ᱱᱚᱜᱼᱚᱭ ᱞᱮ ᱦᱮᱡ ᱥᱮᱴᱮᱨ ᱟᱠᱟᱱ, ᱟᱫᱚ ᱱᱚᱜᱼᱚᱭ ᱟᱢ ᱴᱷᱮᱡ ᱱᱚᱣᱟ ᱜᱷᱟᱴᱱᱟ ᱵᱟᱨᱮᱛᱮ ᱱᱚᱜᱼᱚᱭ ᱵᱟᱰᱟᱭ ᱡᱚᱝ ᱞᱟᱹᱜᱤᱫ ᱞᱮ ᱠᱩᱨᱩᱢᱩᱴᱩᱭᱮᱫ ᱠᱟᱱ, ᱟᱫᱚ ᱢᱟᱥᱮ ᱟᱢ ᱞᱟᱹᱭ ᱢᱮ, ᱪᱮᱫ ᱪᱮᱫ ᱠᱚ ᱜᱷᱟᱴᱱᱟ ᱦᱩᱭ ᱞᱮᱱᱟ ᱟᱢ ᱥᱟᱶᱛᱮ? ᱚᱱᱮ ᱩᱱᱤ ᱜᱤᱫᱽᱨᱟᱹᱭ ᱵᱟᱹᱲᱤᱡ ᱮᱱ ᱠᱷᱟᱡ, ᱢᱤᱫᱴᱮᱡ ᱞᱟᱠᱷᱣᱟ ᱜᱤᱫᱽᱨᱟᱹᱭ ᱛᱟᱦᱮᱸ ᱠᱟᱱᱟ, ᱩᱱᱤ ᱜᱤᱫᱽᱨᱟᱹᱭ ᱵᱟᱹᱲᱤᱡ ᱮᱱ ᱠᱷᱟᱡ ᱫᱚ ᱚᱱᱮ ᱵᱷᱮᱸᱴ ᱞᱟᱹᱜᱤᱫ ᱤᱧ ᱦᱮᱡ ᱞᱮᱱᱟ᱾ ᱟᱫᱚ ᱩᱱ ᱡᱚᱠᱷᱮᱡ ᱜᱮ ᱚᱱᱮ ᱩᱱᱤ ᱤᱨᱤᱞᱤᱧ ᱠᱩᱲᱤ ᱫᱚᱭ ᱢᱤᱛᱟᱹᱧ ᱠᱟᱱᱟ, "ᱵᱟᱹᱦᱞᱟᱹ ᱢᱟᱨᱟᱜ ᱮᱢᱟᱹᱭ, ᱴᱷᱟᱹᱴ ᱢᱟᱨᱟᱜ ᱮᱢᱟᱹᱭ, ᱱᱩᱠᱤᱱ ᱜᱤᱫᱽᱨᱟᱹ ᱫᱚ ᱟᱢ ᱜᱮᱢ ᱡᱚᱢ ᱟᱠᱟᱫ ᱠᱤᱱᱟ", ᱚᱱᱠᱟᱭᱮᱫᱟ᱾ ᱠᱚᱦᱟᱹᱧ ᱠᱟᱱᱟ, "ᱱᱩᱠᱤᱱ ᱜᱤᱫᱽᱨᱟᱹ ᱫᱚ ᱟᱢ ᱜᱮᱢ ᱡᱚᱢ ᱟᱠᱟᱫ ᱠᱤᱱᱟ, ᱦᱟᱯᱮ ᱥᱮ, ᱦᱟᱯᱮ ᱥᱮᱧ ᱧᱟᱢ ᱟᱹᱜᱩ ᱞᱮᱜᱮ", ᱚᱱᱠᱟᱭᱮᱫᱟ᱾ ᱟᱫᱚ ᱤᱧ ᱦᱚᱧ ᱢᱮᱱᱫᱟ, ᱦᱮᱸ, ᱮᱱᱛᱮ ᱜᱷᱚᱴᱚᱱᱟ ᱦᱩᱭ ᱠᱟᱱ ᱛᱮᱫᱚ ᱵᱚ ᱨᱚᱲ ᱜᱮᱭᱟ, ᱮᱜᱮᱨ ᱜᱮᱭᱟ᱾ ᱟᱫᱚ ᱚᱱᱟᱛᱮ ᱤᱧ ᱫᱚ ᱞᱟᱦᱟ ᱠᱷᱚᱡ ᱫᱚ ᱵᱟᱹᱧ ᱫᱟᱹᱲ ᱫᱟ᱾ ᱟᱫᱚ ᱚᱱᱟ ᱵᱟᱫᱽ ᱨᱮ ᱥᱟᱢᱟᱱᱮ ᱧᱟᱢ ᱟᱹᱜᱩ ᱠᱷᱟᱡ ᱟᱹᱰᱤ ᱪᱤᱠᱟᱹᱨᱮ ᱥᱚᱵᱚᱜ ᱠᱤᱫᱤᱧᱟ᱾ ᱟᱪᱪᱷᱟ ᱜᱚᱜᱚ, ᱩᱱᱤ ᱚᱠᱚᱭ ᱫᱚ ᱵᱟᱹᱲᱤᱡ ᱟᱠᱟᱱᱮ ᱜᱤᱫᱽᱨᱟᱹ, ᱩᱱᱤᱢ ᱢᱮᱱᱮᱫ ᱠᱟᱱ ᱵᱷᱮᱸᱴ ᱞᱟᱹᱜᱤᱫ ᱦᱮᱡ ᱞᱮᱱᱟ, ᱟᱫᱚ ᱩᱱᱤ ᱫᱚ ᱚᱠᱚᱭᱴᱟᱜ ᱜᱤᱫᱽᱨᱟᱹᱭ ᱛᱟᱦᱮᱸ ᱠᱟᱱᱟ? ᱩᱱᱤ ᱫᱚ ᱚᱠᱚᱭᱴᱟᱜ ᱜᱤᱫᱽᱨᱟᱹ ᱠᱟᱱᱟ? ᱛᱟᱞᱟᱭᱤᱡ ᱤᱨᱤᱞᱤᱧ ᱠᱚᱲᱟ ᱨᱮᱱ ᱜᱤᱫᱽᱨᱟᱹ᱾ ᱛᱟᱞᱟᱭᱤᱡ ᱤᱨᱤᱞ ᱢᱮ ᱠᱚᱲᱟ ᱨᱮᱱ ᱜᱤᱫᱽᱨᱟᱹ ᱠᱟᱱᱟᱭ? ᱦᱮᱸ, ᱩᱱᱤ ᱨᱮᱱ ᱜᱤᱫᱽᱨᱟᱹ ᱠᱟᱱᱟᱭ᱾ ᱟᱫᱚ ᱚᱱᱟᱛᱮ ᱵᱷᱮᱸᱴ ᱞᱟᱹᱜᱤᱫ ᱮᱱᱛᱮ ᱚᱱᱮᱧ ᱦᱮᱡ ᱟᱠᱟᱱᱟ᱾ ᱮᱱᱛᱮ ᱚᱱᱮ ᱯᱷᱟᱞᱟ ᱛᱮᱭ ᱥᱚᱵᱚᱜ ᱠᱤᱫᱤᱧᱟ᱾ ᱥᱚᱵᱚᱜ ᱠᱟᱛᱮ ᱟᱨᱦᱚᱸ ᱚᱱᱮᱧ ᱫᱟᱹᱲᱮᱫ ᱛᱟᱦᱮᱸᱫ, ᱩᱱ ᱡᱚᱠᱷᱚᱱ ᱟᱨᱦᱚᱸᱧ ᱵᱷᱤᱸᱫᱟᱹᱲᱮᱱ ᱠᱷᱟᱡ ᱫᱚ ᱟᱨᱦᱚᱸ ᱩᱱᱤ ᱤᱨᱤᱞᱤᱧ ᱠᱩᱲᱤ ᱮᱱᱛᱮ ᱟᱨᱦᱚᱸ ᱛᱟᱭᱚᱢ ᱛᱮᱫᱚ ᱦᱚᱴᱚᱜ ᱦᱚᱸᱭ ᱞᱤᱸᱵᱟᱹᱫ ᱠᱤᱫᱤᱧᱟ, ᱱᱚᱛᱮ ᱨᱟᱵᱚᱲ ᱫᱤᱧᱟ᱾ ᱤᱧ ᱫᱩᱧ ᱫᱟᱲᱮᱭᱟᱜᱼᱟ ᱠᱚᱢ ᱡᱳᱨ, ᱱᱮᱥ ᱫᱚ ᱜᱟᱹᱰᱤ ᱛᱮᱧ ᱨᱩᱣᱟᱹᱲ ᱠᱟᱱᱟ᱾ ᱟᱫᱚ ᱵᱟᱹᱧ ᱫᱟᱲᱮᱜ ᱠᱷᱟᱱ ᱪᱤᱠᱟᱹᱢ ᱫᱟᱲᱮᱭᱟᱜᱼᱟ? ᱟᱨ ᱩᱱᱠᱩ ᱢᱟ ᱵᱟᱠᱚ ᱪᱷᱟᱰᱟᱣ ᱠᱟᱱ ᱫᱚᱥᱨᱟ ᱦᱚᱲ ᱢᱟ᱾ ᱯᱮ ᱧᱟᱛᱭᱟᱜ ᱞᱮ, ᱟᱫᱚ ᱩᱱᱠᱩ ᱵᱟᱠᱚ ᱪᱷᱟᱰᱟᱣ ᱠᱟᱱ᱾ ᱟᱨ ᱠᱩᱲᱤ ᱠᱚᱦᱚᱸ ᱯᱮᱭᱟ ᱜᱟᱱ ᱫᱚᱠᱚ ᱦᱮᱡ ᱟᱠᱟᱱ ᱛᱟᱦᱮᱸ ᱜᱮᱭᱟ, ᱩᱱᱠᱩ ᱦᱚᱸ ᱵᱟᱠᱚ ᱪᱷᱟᱰᱟᱣ ᱠᱟᱱ᱾ ᱟᱫᱚᱢ ᱦᱚᱲ ᱢᱟ ᱵᱟᱲᱜᱮ ᱥᱮᱫ ᱠᱚ ᱩᱰᱩᱠᱚᱜ ᱠᱟᱱᱟ, ᱟᱫᱚᱢ ᱦᱚᱲ ᱢᱟ ᱠᱩᱞᱦᱤ ᱥᱮᱫ ᱠᱚ ᱩᱰᱩᱠᱚᱜ ᱠᱟᱱ, ᱵᱟᱠᱚ ᱪᱷᱟᱰᱟᱣ ᱞᱮ᱾ ᱟᱪᱪᱷᱟ ᱜᱚᱜᱚ, ᱚᱸᱰᱮ ᱟᱢ ᱩᱱᱟᱹᱜ ᱢᱟᱨᱟᱝ ᱜᱷᱟᱴᱱᱟ ᱜᱷᱟᱴᱟᱣ ᱠᱟᱱᱟ, ᱟᱫᱚ ᱚᱸᱰᱮ ᱫᱚ ᱚᱠᱚᱭ ᱠᱚᱠᱚ ᱛᱟᱦᱮᱸ ᱠᱟᱱᱟ ᱥᱮ ᱚᱠᱚᱭ ᱦᱚᱸ ᱵᱟᱠᱚ ᱛᱟᱦᱮᱸ ᱠᱟᱱᱟ? ᱛᱟᱦᱮᱸ ᱜᱮ ᱮᱱᱛᱮ ᱜᱚᱡ ᱨᱟᱜ ᱦᱚᱲ ᱫᱚ ᱵᱟᱲᱟᱭ ᱜᱮᱵᱚᱱ, ᱟᱭᱢᱟ ᱦᱚᱲ ᱞᱮ ᱛᱟᱦᱮᱱᱟ ᱟᱭᱳ ᱦᱚᱲ᱾ ᱟᱫᱚ ᱚᱱᱮ ᱵᱟᱠᱚ ᱪᱷᱟᱰᱟᱣ ᱠᱟᱱ, ᱵᱟᱠᱚ ᱪᱷᱟᱰᱟᱣᱮᱫ ᱞᱮ᱾ ᱢᱤᱫᱴᱮᱡ ᱵᱩᱰᱷᱤ ᱦᱚᱲᱮ ᱛᱟᱦᱮᱸ ᱠᱟᱱᱟ, ᱦᱟᱱᱦᱟᱨᱤᱧ ᱦᱚᱲ, ᱩᱱᱤ ᱪᱷᱟᱰᱟᱣ ᱵᱟᱲᱟᱭᱮᱫ ᱞᱮᱭᱟ᱾ ᱩᱱᱤ ᱵᱩᱰᱷᱤ ᱦᱚᱸᱠᱚ ᱫᱷᱟᱢᱠᱟᱣ ᱫᱮᱭᱟ, ᱢᱮᱛᱟᱭ ᱠᱟᱱᱟ, "ᱦᱮᱸ, ᱟᱢ ᱫᱚ ᱩᱱᱤ ᱥᱚᱸᱜᱮ ᱛᱮᱢ ᱜᱟᱛᱮᱜ ᱠᱟᱱᱟ, ᱟᱢ ᱦᱚᱸᱞᱟᱝ ᱫᱟᱞ ᱢᱮᱭᱟ", ᱚᱱᱠᱟᱭ ᱠᱟᱱᱟ, "ᱟᱢ ᱦᱚᱸᱞᱟᱝ ᱫᱟᱞ ᱢᱮᱭᱟ᱾" ᱟᱫᱚ ᱫᱟᱞ ᱫᱚ ᱩᱱᱤ ᱫᱚ ᱵᱟᱭ ᱫᱟᱞ ᱞᱮᱫᱮᱭᱟ, ᱩᱱᱤ ᱫᱚᱭ ᱛᱟᱹᱠᱤᱡ ᱧᱟᱢ ᱠᱮᱫᱮᱭᱟ ᱚᱱᱟ ᱴᱷᱮᱸᱜᱟ ᱛᱮᱜᱮ, ᱴᱷᱮᱸᱜᱟ ᱛᱮ ᱛᱟᱹᱠᱤᱡ ᱧᱟᱢ ᱠᱮᱫᱮᱭᱟ᱾ ᱟᱫᱚ ᱩᱱᱟᱹᱜ ᱢᱟᱨᱟᱝ ᱜᱷᱟᱴᱱᱟ ᱜᱷᱟᱴᱟᱣᱱᱟ, ᱟᱫᱚ ᱩᱱᱤ ᱫᱚ ᱪᱮᱫᱟᱜ ᱵᱚᱞᱮ ᱚᱱᱠᱟ ᱠᱮᱫ ᱢᱮᱭᱟ ᱟᱨ ᱪᱮᱫ ᱛᱮᱭ ᱪᱮᱠᱟ ᱠᱮᱫ ᱢᱮᱭᱟ? ᱚᱱᱮ ᱮᱱᱛᱮ ᱰᱟᱹᱱ ᱵᱟᱨᱮ ᱵᱚᱞᱮ᱾ ᱰᱟᱹᱱ ᱮ ᱢᱮᱛᱟᱢ ᱠᱟᱱᱟ? ᱦᱮᱸ, ᱰᱟᱹᱱ, ᱟᱢ ᱜᱮᱢ ᱡᱚᱢ ᱠᱟᱜ ᱠᱤᱱᱟ ᱱᱩᱠᱤᱱ ᱜᱤᱫᱽᱨᱟᱹ, ᱚᱱᱠᱟᱧ ᱠᱟᱱᱟ᱾ ᱟᱫᱚ ᱚᱠᱚᱭᱮ ᱵᱟᱹᱲᱤᱡ ᱟᱠᱟᱱ ᱛᱟᱦᱮᱸᱫ ᱩᱱ ᱦᱤᱞᱳᱜ, ᱩᱱᱤ ᱜᱤᱫᱽᱨᱟᱹ ᱜᱮᱢ ᱡᱚᱢ ᱠᱮᱫᱮᱭᱟ ᱥᱮ ᱪᱮᱫ ᱮ ᱢᱮᱛᱟᱢ ᱠᱟᱱᱟ? ᱦᱮᱸ, ᱮᱱᱛᱮ ᱞᱟᱦᱟ ᱧᱚᱜ ᱛᱮ ᱢᱤᱫᱴᱮᱡ ᱵᱟᱹᱲᱤᱡ ᱠᱟᱱ ᱛᱟᱞᱮ ᱛᱟᱦᱮᱸᱜᱼᱟ, ᱟᱨ ᱛᱟᱭᱱᱚᱢ ᱛᱮ ᱢᱤᱫᱴᱮᱡ ᱮᱱ ᱦᱤᱞᱳᱜ ᱜᱮ ᱢᱟ ᱚᱱᱮ ᱠᱚ ᱥᱚᱵᱚᱜ ᱠᱟᱫᱤᱧ ᱛᱟᱭᱱᱚᱢ ᱡᱚᱢ ᱡᱚᱠᱷᱮᱡ ᱨᱮᱢᱟ᱾ ᱟᱪᱪᱷᱟ᱾ ᱩᱱᱤ ᱞᱟᱠᱣᱟ ᱜᱤᱫᱽᱨᱟᱹ ᱠᱟᱱᱟᱭ᱾ ᱦᱮᱸ, ᱛᱟᱞᱟᱭᱤᱡ ᱨᱮᱱ᱾ ᱟᱫᱚ ᱱᱩᱭ ᱢᱟ ᱚᱱᱮ ᱜᱷᱟᱴᱞᱟ ᱟᱞᱟ ᱥᱮᱫ ᱮ ᱪᱟᱞᱟᱣ ᱟᱠᱟᱱ, ᱚᱸᱰᱮ ᱢᱟ ᱟᱭᱳ, ᱟᱭᱳ, ᱚᱱᱮ ᱚᱱᱠᱟ ᱤᱨᱤᱞᱤᱧ ᱠᱩᱲᱤ ᱛᱟᱠᱚ ᱚᱱᱮ ᱠᱚ ᱥᱚᱵᱚᱜ ᱫᱤᱧ ᱠᱟᱱ ᱯᱷᱟᱞᱟ ᱴᱷᱤᱱᱴᱟ ᱛᱮ, ᱟᱨ ᱥᱮᱠᱚ ᱞᱤᱢᱵᱟᱹᱫ ᱫᱤᱧ ᱠᱟᱱᱟ᱾ ᱟᱨ ᱪᱷᱟᱰᱟ ᱢᱟ ᱚᱠᱚᱭ ᱦᱚᱸ ᱵᱟᱠᱚ ᱪᱷᱟᱰᱟᱣ ᱞᱮ᱾ ᱩᱱᱤ ᱦᱟᱸᱜ ᱚᱠᱚᱭᱴᱟᱜ ᱮ ᱨᱚᱲ ᱠᱷᱟᱱ ᱩᱱᱤ ᱢᱟᱭ ᱫᱷᱟᱢᱠᱟᱣ ᱟᱫᱮ ᱠᱟᱱ᱾ ᱟᱫᱚ ᱜᱚᱜᱚ, ᱚᱱᱟ ᱱᱟᱥᱮ ᱤᱧ ᱠᱩᱞᱤ ᱢᱮᱭᱟ, ᱟᱫᱚ ᱚᱱᱟ ᱴᱷᱮᱱᱴᱟ ᱡᱮ ᱚᱱᱟᱛᱮ ᱥᱚᱵᱚᱜ ᱠᱮᱫ ᱢᱮᱭᱟ, ᱟᱫᱚ ᱚᱱᱟ ᱫᱚᱭ ᱞᱟᱦᱟ ᱠᱷᱚᱡ ᱜᱮ ᱟᱹᱜᱩ ᱟᱠᱟᱫ ᱛᱟᱦᱮᱱᱟ ᱥᱮ ᱩᱱ ᱡᱚᱠᱷᱚᱡ ᱚᱠᱟᱨᱮ ᱧᱟᱢ ᱠᱮᱫᱟ? ᱚᱠᱟ ᱴᱷᱮᱡ ᱧᱟᱢ ᱠᱮᱫᱟ? ᱮᱱᱛᱮ ᱤᱫᱨᱤ ᱠᱟᱱ ᱦᱚᱲ ᱫᱚ ᱞᱟᱦᱟ ᱨᱮ ᱡᱟᱹᱱᱤᱡ ᱵᱟᱭ ᱧᱟᱢ ᱟᱠᱟᱫ ᱛᱟᱦᱮᱸᱫ᱾ ᱟᱨ ᱛᱟᱭᱚᱢ ᱛᱮ ᱚᱠᱚᱭᱴᱟᱜ ᱠᱚ ᱨᱮᱡ ᱠᱮᱫᱮᱭᱟ, ᱟᱫᱚ ᱛᱟᱭᱚᱢ ᱛᱮᱫᱚ ᱩᱠᱩ ᱠᱮᱫᱟ ᱠᱚ᱾ ᱩᱠᱩ ᱠᱮᱫᱟ ᱠᱚ, ᱛᱟᱭᱚᱢ ᱛᱮᱫᱚ ᱢᱮᱱᱫᱟ, ᱵᱟᱲᱟ ᱵᱟᱹᱫᱽ ᱠᱚᱴᱷᱮᱡ ᱞᱟᱹᱭᱫᱟ, ᱚᱱᱠᱟᱭ ᱫᱟᱭ, ᱤᱭᱟᱹᱛᱮ ᱴᱷᱮᱸᱜᱟ ᱛᱤᱧ ᱫᱟᱞ ᱠᱟᱭ᱾ ᱟᱫᱚ ᱴᱷᱮᱸᱜᱟ ᱛᱮᱫᱚ ᱚᱱᱠᱟ ᱫᱚ ᱵᱷᱤᱛᱨᱤ ᱫᱚ ᱩᱲᱩᱝ ᱵᱚᱞᱚ ᱠᱚᱜᱼᱟ, ᱴᱷᱮᱱᱴᱟ ᱠᱟᱱ ᱜᱮᱭᱟ᱾ ᱴᱷᱮᱱᱴᱟ ᱠᱟᱱ ᱜᱮᱭᱟ᱾ ᱟᱨ ᱩᱱᱠᱩ ᱦᱚᱸ ᱮᱱᱛᱮᱫ ᱠᱚ ᱵᱟᱲᱟ ᱵᱟᱹᱫᱽ ᱠᱚ ᱧᱮᱞ ᱠᱟᱜᱼᱟ ᱛᱚ ᱮᱱ ᱦᱤᱞᱳᱜ ᱦᱚᱸ᱾ ᱥᱚᱨᱚ ᱥᱚᱨᱚ ᱵᱟᱝ ᱵᱷᱩᱞᱠᱟᱹᱜ ᱠᱟᱱᱟ ᱢᱟᱭᱟ᱾ ᱩᱱᱠᱩ ᱦᱚᱸ ᱠᱚ ᱯᱷᱳᱴᱳ ᱤᱫᱤᱭᱮᱫ ᱠᱟᱱᱟ᱾ ᱛᱚᱠᱷᱚᱱ ᱠᱚ ᱟᱹᱰᱤ ᱢᱟᱨᱟᱝ ᱦᱟᱞᱚᱛ ᱠᱷᱚᱡ ᱡᱚᱱᱚᱢ ᱛᱤᱧ ᱵᱟᱪᱞᱟᱣ ᱮᱱᱟ᱾ ᱤᱧ ᱫᱚᱧ ᱫᱟᱹᱲ ᱠᱮᱫ ᱛᱮ᱾ ᱟᱨ ᱯᱩᱨᱟᱹ ᱨᱚᱲ ᱫᱟ ᱵᱚᱞᱮ ᱩᱱᱤ ᱜᱚᱜᱚ ᱦᱚᱲ ᱢᱮᱱᱫᱟᱭ, ᱚᱱᱠᱟᱭ ᱢᱮᱱᱫᱟᱠᱚ, "ᱫᱷᱤᱱᱟᱹᱱ ᱫᱚᱞᱮ ᱜᱚᱡ ᱩᱛᱟᱹᱨᱮᱭᱟ᱾" ᱚᱱᱟᱭ ᱨᱚᱲ ᱫᱟ ᱩᱱᱤ ᱤᱨᱤᱞᱤᱧ ᱠᱩᱲᱤ ᱛᱮ, "ᱫᱷᱤᱱᱟᱹᱱ ᱫᱚᱞᱮ ᱜᱚᱡ ᱩᱛᱟᱹᱨᱮᱭᱟ, ᱵᱟᱠᱷᱟᱡ ᱫᱚ ᱦᱟᱸᱜ ᱱᱚᱰᱮ ᱠᱷᱚᱡ, ᱱᱚᱰᱮ ᱜᱮ ᱦᱟᱸᱜ ᱵᱟᱹᱧ ᱚᱵᱟᱜ ᱠᱚᱜᱼᱟ᱾" ᱟᱫᱚ ᱩᱱᱤ ᱥᱚᱵᱚᱜ ᱠᱟᱱᱟᱭ, ᱩᱱᱤ ᱫᱚ ᱤᱨᱤᱞ ᱢᱮ ᱠᱩᱲᱤ ᱠᱟᱱᱟ? ᱦᱮᱸ, ᱤᱨᱤᱞᱤᱧ ᱠᱩᱲᱤ ᱠᱟᱱᱟ ᱩᱱᱤ ᱫᱚ᱾ ᱠᱩᱲᱤ ᱜᱮ ᱥᱚᱵᱚᱜ ᱠᱟᱱ ᱢᱮᱭᱟ? ᱦᱮᱸ, ᱠᱩᱲᱤ ᱠᱟᱱᱟ, ᱱᱩᱭ ᱨᱮᱱ ᱵᱚᱠᱚᱛ ᱠᱩᱲᱤ᱾ ᱱᱤᱡᱮ ᱮᱴᱟᱜ ᱦᱚᱸ ᱵᱟᱝ, ᱟᱯᱱᱟᱨ᱾ ᱟᱫᱚ ᱚᱱᱮ ᱠᱚ ᱞᱟᱹᱭᱮᱫ ᱠᱟᱱ ᱠᱚ ᱪᱷᱟᱰᱟᱣ ᱟᱠᱟᱫᱮᱭᱟ᱾ ᱪᱷᱟᱰᱟᱣ ᱦᱚᱪᱚ ᱠᱚ᱾ ᱚᱱᱮ ᱚᱱᱠᱟ ᱟᱹᱞᱤᱧ ᱫᱚ ᱟᱹᱰᱤ ᱜᱷᱚᱴᱚᱱᱟ ᱠᱟᱛᱮ ᱡᱚᱨᱢᱚᱴ ᱚᱱᱮ ᱞᱤᱧ ᱛᱟᱦᱮᱱ ᱠᱟᱱᱟ᱾ ᱟᱹᱞᱤᱧ ᱫᱚ ᱟᱨᱦᱚᱸ ᱧᱤᱫᱟᱹ ᱧᱩᱛ ᱨᱮ ᱪᱮᱫ ᱦᱩᱭᱩᱜᱼᱟ ᱵᱟᱝ ᱦᱩᱭᱩᱜᱼᱟ, ᱵᱟᱭ ᱤᱭᱟᱹ ᱠᱟᱢᱟ, ᱠᱟᱛᱷᱟ ᱨᱟᱸᱜᱟᱣ ᱠᱟᱱ ᱦᱚᱲ ᱫᱚ᱾ ᱟᱫᱚ ᱩᱱ ᱦᱤᱞᱳᱜ ᱠᱷᱚᱡ ᱜᱮᱯᱮ ᱡᱷᱟᱜᱽᱲᱟᱜ ᱠᱟᱱ ᱛᱟᱦᱮᱱᱟ ᱥᱮ ᱞᱟᱦᱟ ᱠᱷᱚᱱᱟᱜ ᱡᱷᱟᱜᱽᱲᱟ ᱛᱟᱦᱮᱸ ᱠᱟᱱ ᱛᱟᱯᱮᱭᱟ? ᱞᱟᱦᱟ ᱠᱷᱚᱡ ᱟᱫᱚ ᱮᱱᱛᱮ ᱩᱱᱟᱹᱜ ᱫᱤᱱᱟᱜ ᱟᱫᱚ ᱢᱟᱨᱮᱭᱟᱜ ᱫᱚ ᱪᱮᱫ ᱤᱧ ᱞᱟᱹᱭᱟ? ᱟᱫᱚ ᱱᱤᱭᱟᱹ ᱫᱚ ᱢᱟ ᱜᱷᱚᱴᱚᱱᱟ ᱨᱮᱭᱟᱜ ᱠᱷᱚᱡ ᱫᱚ᱾ ᱞᱟᱦᱟ ᱛᱮᱫᱚ ᱪᱮᱫ ᱠᱚᱪᱚ ᱢᱚᱪᱟ ᱢᱚᱪᱟ ᱛᱮᱢ ᱡᱷᱟᱜᱽᱲᱟᱜᱼᱟ᱾ ᱟᱫᱚ ᱚᱱᱟ ᱫᱚ ᱛᱤᱱᱟᱹᱜ ᱮᱢ ᱞᱟᱹᱭᱟ? ᱟᱫᱚ ᱱᱤᱛᱚᱜ ᱱᱟᱣᱟᱱᱟᱜ ᱵᱚᱱ ᱠᱷᱩᱫᱟᱹᱣᱟ, ᱱᱟᱣᱟᱱᱟᱜ ᱵᱚᱱ ᱠᱷᱩᱫᱟᱹᱣᱟ᱾ ᱦᱮᱸ, ᱵᱚᱞᱮ, ᱟᱫᱚ ᱚᱱᱟᱜᱮ, ᱵᱚᱞᱮ, ᱞᱟᱦᱟ ᱠᱷᱚᱡ ᱦᱚᱸ, ᱵᱚᱞᱮ, ᱢᱚᱡᱽ ᱜᱮᱯᱮ ᱛᱟᱦᱮᱸ ᱠᱟᱱᱟ ᱥᱮ? ᱟᱹᱰᱤ ᱢᱚᱡᱽ ᱫᱚ ᱵᱟᱝ, ᱚᱱᱟᱛᱮ ᱚᱱᱮ ᱵᱟᱹᱞᱤᱧ ᱛᱟᱦᱮᱱ ᱠᱟᱱ ᱛᱟᱦᱮᱸᱜᱼᱟ᱾ ᱞᱟᱦᱟ ᱠᱷᱚᱡ ᱜᱮ ᱡᱷᱚᱜᱽᱲᱟᱭᱮᱫ ᱞᱤᱧ ᱛᱟᱦᱮᱸᱫ ᱜᱮᱭᱟ ᱠᱚ᱾ ᱪᱮᱫ ᱠᱚᱪᱚ ᱠᱤᱱ ᱡᱷᱚᱜᱽᱲᱟᱜ ᱟᱹᱠᱤᱱ ᱠᱚᱲᱟ ᱵᱚᱭᱦᱟ ᱦᱚᱸ᱾ ᱟᱨ ᱤᱧ ᱦᱚᱸᱠᱚ ᱮᱜᱮᱨᱤᱧᱟ᱾ ᱟᱫᱚ ᱚᱱᱟᱛᱮ ᱯᱷᱟᱨᱟᱠ ᱨᱮᱞᱤᱧ ᱛᱟᱦᱮᱸ ᱠᱟᱱᱟ᱾ ᱪᱟᱞᱟᱣ ᱱᱟᱞᱤᱧ ᱪᱮᱫ ᱡᱚᱠᱷᱚᱡ ᱫᱤᱵᱤ ᱞᱟᱦᱟ ᱞᱤᱧ ᱪᱟᱞᱟᱣ ᱮᱱᱟ᱾ ᱟᱨ ᱚᱱᱮ ᱞᱤᱧ ᱤᱴᱟᱹ ᱞᱤᱧ ᱦᱟᱛᱟᱣ ᱠᱮᱫᱟ᱾ 40,000 ᱨᱮᱭᱟᱜ ᱤᱴᱟᱹ ᱞᱤᱧ ᱦᱟᱛᱟᱣ ᱠᱮᱫᱟ ᱟᱨ ᱞᱤᱧ ᱚᱲᱟᱜ ᱠᱮᱫᱟ᱾ ᱟᱨ ᱥᱟᱹᱲᱤᱢ ᱠᱚᱞᱤᱧ ᱦᱟᱛᱟᱣ ᱠᱮᱫᱟ᱾ ᱢᱚᱡᱽ ᱜᱮᱛᱚᱞᱤᱧ ᱚᱲᱟᱜ ᱫᱩᱣᱟᱹᱨ ᱰᱷᱚᱵᱮᱫ ᱛᱟᱦᱮᱸᱜᱼᱟ ᱱᱚᱜᱼᱚᱭ, ᱱᱚᱜᱼᱚ ᱱᱚᱝᱠᱟ᱾ ᱟᱫᱚ ᱢᱟ ᱟᱫᱚ ᱚᱸᱰᱮ ᱪᱤᱠᱟᱹ ᱛᱮᱞᱤᱧ ᱟᱹᱪᱩᱨᱚᱜᱼᱟ? ᱟᱹᱰᱤ ᱢᱩᱥᱠᱤᱞ᱾ ᱟᱨ ᱱᱚᱜᱼᱚᱭ ᱪᱤᱞᱤ ᱦᱚᱸ ᱵᱟᱹᱱᱩᱜ ᱠᱚ ᱛᱟᱹᱞᱤᱧᱟ ᱜᱤᱫᱟᱹᱨ ᱯᱤᱫᱟᱹᱨ ᱦᱚᱸ᱾ ᱟᱨ ᱩᱱᱠᱩ ᱮᱱᱛᱮᱫ ᱵᱚᱭᱦᱟ ᱨᱮᱱ ᱠᱚ ᱛᱟᱦᱮᱱ ᱠᱷᱟᱱ ᱢᱟ ᱩᱱᱤ ᱦᱚᱸ ᱢᱤᱫ ᱢᱚᱡᱽ ᱜᱮ ᱛᱟᱦᱮᱸ ᱠᱟᱱᱟ, ᱩᱱᱤ ᱢᱟ ᱞᱟᱦᱟ ᱧᱚᱜ ᱛᱮ ᱵᱟᱹᱲᱤᱡ ᱮᱱ᱾ ᱟᱫᱚ ᱥᱚᱸᱜᱮ ᱛᱮ ᱩᱱᱤ ᱦᱩᱰᱤᱧᱮᱫ ᱛᱟᱞᱮ ᱫᱚᱞᱮ ᱪᱟᱥᱵᱟᱥ ᱠᱟᱜᱼᱟ᱾ ᱟᱪᱪᱷᱟ ᱜᱚᱜᱚ, ᱩᱱᱤ ᱚᱠᱚᱭ ᱫᱚ ᱤᱨᱤᱞ ᱢᱮ ᱠᱩᱲᱤ ᱠᱟᱱᱟᱭ, ᱩᱱᱤ ᱥᱚᱵᱚᱜ ᱠᱮᱫ ᱢᱮ, ᱦᱮᱸ᱾ ᱟᱫᱚ ᱩᱱᱤ ᱢᱚᱛᱚ ᱜᱮ ᱰᱟᱹᱱ ᱫᱚᱭ ᱢᱮᱛᱟᱢ ᱠᱟᱱᱟ ᱥᱮ ᱚᱠᱚᱭ ᱵᱟᱹᱲᱤᱡ ᱟᱠᱟᱱ ᱤᱨᱤᱞ ᱢᱮ, ᱩᱱᱠᱩ ᱮᱱᱛᱮ ᱵᱷᱟᱹᱪᱟᱹᱢ ᱜᱤᱫᱽᱨᱟᱹ ᱨᱮᱱ ᱩᱱᱠᱩ ᱮᱱᱛᱮ ᱟᱢ ᱤᱨᱤᱞ ᱢᱮ ᱠᱚᱲᱟ ᱛᱟᱠᱚ ᱦᱚᱸ ᱰᱟᱹᱱ ᱠᱚ ᱢᱮᱛᱟᱢ ᱠᱟᱱᱟ? ᱵᱟᱝ, ᱩᱱᱠᱩ ᱩᱱᱠᱩ ᱫᱚ ᱵᱟᱝ? ᱵᱟᱝ, ᱮᱱᱦᱤᱞᱳᱜ ᱫᱚ ᱪᱮᱫ ᱦᱚᱸ ᱩᱱᱠᱩ ᱫᱚ ᱵᱟᱠᱚ ᱨᱚᱲ ᱠᱟᱜᱼᱟ᱾ ᱟᱫᱚ ᱩᱱᱤ ᱤᱨᱤᱞ ᱢᱮ ᱠᱚᱲᱟ ᱨᱮᱱ ᱜᱤᱫᱽᱨᱟᱹᱭ ᱜᱚᱡ ᱮᱱᱟ᱾ ᱦᱮᱸ, ᱵᱚᱞᱮ ᱟᱨ ᱩᱱᱤ ᱵᱚᱞᱮ ᱟᱢ ᱤᱨᱤᱞ ᱢᱮ ᱠᱩᱲᱤ ᱩᱱᱤ ᱦᱮᱸ, ᱵᱚᱞᱮ᱾ ᱰᱟᱹᱱᱮ ᱢᱮᱛᱟᱢ ᱠᱟᱱᱟ? ᱦᱮᱸ, ᱩᱱᱤ ᱰᱟᱹᱱᱮ ᱢᱮᱛᱟᱹᱧ ᱠᱟᱱᱟ᱾ ᱟᱨ ᱛᱚᱵᱮ ᱩᱱᱠᱩ ᱟᱢ ᱤᱨᱤᱞ ᱢᱮ ᱠᱚᱲᱟ ᱛᱟᱠᱚ ᱩᱱᱠᱩ ᱪᱮᱫ ᱦᱚᱸ ᱵᱟᱠᱚ ᱢᱮᱛᱟᱣᱟᱭ ᱠᱟᱱᱟ ᱥᱮ ᱪᱮᱫ ᱞᱮᱠᱟ? ᱟᱫᱚ ᱚᱱᱛᱮ ᱩᱱᱠᱩ ᱦᱚᱸ ᱵᱟᱠᱚ ᱛᱟᱦᱮᱸ ᱠᱟᱱ, ᱩᱱᱠᱩ ᱢᱟ ᱚᱱᱮ ᱜᱷᱟᱰᱞᱟᱜ ᱞᱟ ᱠᱚ ᱪᱟᱞᱟᱣ ᱟᱠᱟᱱ ᱛᱟᱦᱮᱸᱫ᱾ ᱟᱫᱚ ᱚᱱᱟᱛᱮ ᱚᱠᱚᱭ ᱪᱮᱫ ᱢᱮᱱᱟ? ᱵᱟᱝ ᱫᱚ ᱥᱤᱠᱷᱟᱹᱣ ᱯᱟᱲᱦᱟᱣ ᱠᱟᱛᱷᱟ ᱛᱮ ᱦᱩᱭ ᱟᱠᱟᱱ, ᱚᱱᱟᱛᱮ ᱤᱧ ᱵᱚᱞᱚ ᱥᱟᱶᱛᱮ ᱢᱤᱫ ᱜᱷᱟᱹᱲᱤ ᱨᱟᱜ ᱵᱷᱟᱜᱟᱣ ᱵᱷᱟᱜ ᱨᱮᱠᱚ ᱚᱱᱮ ᱠᱚ ᱴᱮᱱᱴᱟ ᱛᱮ ᱦᱩᱲᱩᱝ ᱠᱟᱫᱤᱧᱟ᱾ ᱟᱫᱚ ᱵᱟᱝ ᱫᱚ ᱪᱮᱫ ᱞᱮᱠᱟᱛᱮ? ᱟᱪᱪᱷᱟ, ᱱᱚᱣᱟ ᱵᱟᱠᱷᱨᱟ ᱛᱮ ᱡᱟᱦᱟᱱ ᱠᱮᱥ ᱠᱟᱜᱼᱟ ᱯᱮ ᱥᱮ ᱪᱮᱫ ᱞᱮᱠᱟ? ᱦᱮᱸ, ᱮᱱᱛᱮ ᱟᱫᱚ ᱠᱚ ᱤᱫᱤ ᱞᱮᱫᱮ ᱜᱮᱪᱚ ᱩᱱᱤ ᱠᱩᱲᱤ ᱢᱟᱠᱚ ᱟᱫᱮᱨ ᱞᱮᱫᱮ ᱜᱮ᱾ ᱟᱫᱮᱨ ᱞᱮᱫᱮᱭᱟ ᱠᱚ? ᱦᱮᱸ, ᱟᱫᱮᱨ ᱠᱟᱛᱮ ᱟᱨ ᱠᱚ ᱩᱰᱩᱠ ᱠᱟᱫᱮ᱾ ᱟᱫᱚ ᱚᱠᱚᱭᱴᱟᱜ ᱢᱮᱱᱛᱮ ᱮᱱᱛᱮ ᱟᱹᱞᱤᱧ ᱢᱟ ᱦᱚᱞᱟ ᱫᱚ ᱢᱟᱦᱫᱮᱨ ᱦᱤᱞᱳᱜ ᱞᱤᱧ ᱦᱮᱡ ᱟᱠᱟᱱᱟ᱾ ᱟᱫᱚ ᱩᱰᱩᱠ ᱠᱟᱫᱮᱭᱟ ᱠᱚ᱾ ᱟᱫᱚ ᱚᱱᱟᱨᱮ ᱪᱮᱫ ᱞᱤᱧ ᱫᱟᱲᱮᱭᱟᱜᱼᱟ, ᱵᱟᱹᱞᱤᱧ ᱫᱟᱲᱮᱭᱟᱜᱼᱟ, ᱚᱱᱟ ᱜᱮᱪᱚ ᱠᱟᱛᱷᱟ᱾ ᱚ, ᱤᱫᱤ ᱞᱮᱫᱮᱭᱟ ᱠᱚ, ᱤᱫᱤ ᱫᱚ, ᱦᱮᱸ, ᱟᱫᱚ ᱱᱤᱛ ᱠᱚ ᱟᱲᱟᱜ ᱠᱟᱫᱮᱭᱟ? ᱦᱮᱸ, ᱟᱲᱟᱜ ᱠᱟᱫᱮᱭᱟ ᱠᱚ, ᱞᱟᱹᱭ ᱫᱟᱠᱚ᱾ ᱟᱫᱚ ᱪᱮᱫ ᱟᱢᱮᱢ ᱠᱷᱚᱡᱚᱜᱼᱟ ᱵᱚᱞᱮ ᱩᱱᱤ ᱱᱤᱛ ᱢᱟᱠᱚ ᱟᱲᱟᱜ ᱠᱟᱫᱮᱭᱟ, ᱟᱫᱚ ᱱᱚᱣᱟ ᱵᱟᱠᱷᱨᱟ ᱛᱮ ᱟᱢ ᱱᱚᱝᱠᱟᱭ ᱥᱚᱵᱚᱜ ᱠᱮᱫ ᱢᱮᱭᱟ, ᱱᱚᱣᱟ ᱟᱫᱚ ᱪᱮᱫ ᱟᱢᱮᱢ ᱠᱷᱚᱡᱚᱜᱼᱟ? ᱪᱮᱫ ᱮᱢ ᱠᱷᱚᱡᱚᱜᱼᱟ? ᱤᱧ ᱫᱩᱧ ᱢᱮᱱᱫᱟ, ᱦᱟᱱᱛᱮ ᱞᱟᱦᱟ ᱥᱮᱫ ᱜᱮᱵᱚᱱ ᱢᱚᱦᱰᱟ ᱠᱟᱭᱟ᱾ ᱤᱧ ᱫᱚ ᱚᱱᱟ ᱥᱮᱫ ᱜᱤᱧ ᱜᱚᱴᱟᱭᱟ᱾ ᱮᱸᱰᱮ ᱵᱟᱵᱟ ᱦᱚᱲ ᱚᱲᱟᱜ ᱨᱮ ᱵᱟᱹᱧ ᱛᱟᱦᱮᱱᱟ, ᱵᱟᱹᱧ ᱛᱟᱦᱮᱱᱟ᱾ ᱟᱯᱟ ᱵᱟᱨᱮ ᱚᱲᱟᱜ ᱨᱤᱧ ᱛᱟᱦᱮᱱᱟ᱾ ᱚᱱᱛᱮ ᱤᱧ ᱵᱷᱚᱨᱟᱣ ᱦᱚᱪᱚᱭ ᱞᱟᱦᱟ ᱥᱮᱫ ᱜᱮ ᱵᱚᱞᱮᱧ ᱢᱮᱱᱫᱟ᱾ ᱤᱧ ᱫᱚ ᱞᱟᱦᱟ ᱥᱮᱫ ᱜᱮ ᱵᱚᱞᱮᱧ ᱢᱮᱱᱫᱟ, ᱤᱫᱤᱧ ᱜᱚᱴᱟᱭᱟ᱾ ᱟᱨ ᱟᱢ ᱫᱚ ᱵᱚᱞᱮ ᱡᱤᱣᱤ ᱨᱮ ᱢᱚᱡᱽ ᱮᱢ ᱟᱹᱭᱠᱟᱹᱣ ᱫᱟ, ᱟᱨ ᱤᱧ ᱫᱚᱢ ᱠᱚᱥᱴᱚ ᱠᱟᱫᱤᱧᱟ᱾ ᱟᱫᱚ ᱵᱟᱹᱧ ᱞᱟᱦᱟ ᱥᱮᱫ ᱜᱮ ᱢᱟ᱾ ᱟᱢ ᱦᱚᱸ ᱱᱚᱣᱟ ᱡᱤᱱᱫᱜᱤ ᱨᱮ ᱦᱚᱲ ᱥᱟᱶᱛᱮ ᱵᱟᱹᱧ ᱧᱮᱯᱮᱞ ᱦᱚᱪᱚ ᱢᱟ᱾ ᱢᱟ ᱵᱩᱰᱷᱤ ᱫᱩᱲᱩᱵ ᱛᱟᱦᱮᱱ ᱚᱸᱰᱮ᱾ ᱟᱨ ᱟᱡ ᱪᱤᱞᱤ ᱜᱤᱫᱽᱨᱟᱹ ᱦᱚᱸ ᱵᱟᱹᱱᱩᱜ ᱠᱚᱛᱟᱭᱟ, ᱱᱤᱭᱟᱹ ᱵᱟᱹᱵᱩ ᱵᱟᱹᱱᱩᱜ ᱠᱚᱛᱟᱭᱟ᱾ ᱟᱨ ᱧᱮᱞᱮᱢ ᱩᱱᱟᱹᱜ ᱦᱤᱢᱢᱚᱛ ᱠᱟᱛᱮ ᱮ ᱥᱚᱵᱚᱜ ᱠᱤᱫᱤᱧ, ᱵᱟᱝ ᱫᱚ ᱠᱚᱲᱟ ᱵᱚᱭᱦᱟ ᱦᱩᱠᱩᱢ ᱛᱮ, ᱵᱟᱝ ᱫᱚ ᱪᱮᱫ ᱞᱮᱠᱟᱛᱮ, ᱪᱤᱠᱟᱹ ᱞᱟᱝ ᱢᱮᱱ ᱠᱮᱭᱟ ᱚᱱᱟ ᱫᱚ? ᱚᱱᱟ ᱫᱚᱠᱚ ᱫᱟᱞᱮᱭᱟ ᱛᱚᱵᱮ ᱥᱮ ᱞᱟᱹᱭ ᱤᱫᱤᱭᱟ᱾ ᱟᱫᱚ ᱵᱟᱠᱚ ᱫᱟᱞ ᱞᱮᱫᱮᱭᱟ ᱛᱷᱚᱨ ᱩᱱᱠᱩ ᱯᱩᱞᱤᱥ ᱦᱚᱸ᱾ ᱦᱚᱲ ᱯᱩᱞᱤᱥ ᱠᱚ ᱛᱟᱦᱮᱸ ᱠᱟᱱ, ᱤᱧ ᱠᱷᱟᱡ ᱤᱧ ᱫᱟᱞ ᱠᱮᱭᱟ᱾ ᱟᱪᱪᱷᱟ ᱜᱚᱜᱚ, ᱟᱹᱰᱤ ᱰᱷᱮᱨ ᱠᱟᱛᱷᱟᱢ ᱞᱟᱹᱭ ᱠᱮᱫᱟ᱾ ᱟᱫᱚ ᱱᱚᱣᱟ ᱫᱚ ᱚᱠᱟ ᱦᱤᱞᱳᱜ ᱨᱮᱭᱟᱜ ᱜᱷᱚᱴᱚᱱᱟ ᱠᱟᱱᱟ? ᱥᱚᱱᱤᱪᱟᱨ᱾ ᱥᱚᱱᱤᱪᱟᱨ ᱦᱤᱞᱳᱜ ᱨᱮᱭᱟᱜ ᱜᱷᱚᱴᱚᱱᱟ ᱠᱟᱱᱟ? ᱦᱮᱸ, ᱥᱚᱱᱤᱪᱟᱨ ᱦᱤᱞᱳᱜ᱾ ᱛᱚ ᱟᱹᱰᱤ ᱰᱷᱮᱨ ᱠᱟᱛᱷᱟ ᱜᱮᱢ ᱞᱟᱹᱭ ᱠᱮᱫᱟ, ᱟᱫᱚ ᱵᱩᱡᱷᱟᱹᱣ ᱫᱚᱞᱮ ᱵᱩᱡᱷᱟᱹᱣ ᱠᱮᱫ ᱛᱟᱢᱟ᱾ ᱟᱫᱚ ᱢᱩᱪᱟᱹᱫ ᱨᱮ ᱟᱢᱟᱜ ᱯᱚᱨᱤᱪᱚᱭ ᱮᱢ ᱞᱟᱹᱭ ᱞᱮᱠᱷᱟᱡ, ᱟᱢᱟᱜ ᱧᱩᱛᱩᱢ ᱥᱮ ᱚᱠᱟ ᱨᱮᱱ ᱠᱟᱱᱟᱢ, ᱚᱱᱟ ᱠᱚ᱾ ᱦᱮᱸ, ᱮᱱᱛᱮ ᱤᱧ ᱢᱟ ᱡᱚᱱᱚᱢ ᱚᱲᱟᱜ ᱢᱟ ᱦᱟᱱᱮ ᱜᱚᱰᱟᱵᱚᱞᱤ, ᱪᱟᱸᱫᱽᱱᱟ ᱠᱷᱚᱱ ᱯᱩᱨᱩᱵ᱾ ᱟᱨ ᱚᱸᱰᱮ ᱢᱟ ᱮᱱᱛᱮ ᱤᱧ ᱠᱮᱨᱟᱡᱳᱲ ᱨᱮ ᱢᱟᱧ ᱴᱷᱟᱶ ᱟᱠᱟᱱ᱾ ᱠᱮᱨᱟᱡᱳᱲᱤ ᱠᱟᱱ ᱛᱟᱢᱟ ᱚᱲᱟᱜ ᱫᱚ? ᱦᱮᱸ, ᱮᱱᱛᱮ ᱩᱱᱤ ᱵᱟᱵᱟ ᱦᱚᱲᱟᱜ ᱚᱲᱟᱜ᱾ ᱟᱨ ᱧᱩᱛᱩᱢ? ᱧᱩᱛᱩᱢ ᱛᱟᱞᱟ ᱢᱟᱹᱭ ᱢᱩᱨᱢᱩ᱾ ᱟᱨ ᱟᱢᱨᱮᱱ ᱵᱟᱵᱟ ᱦᱚᱲᱟᱜ ᱧᱩᱛᱩᱢ? ᱨᱟᱵᱚᱱ ᱦᱟᱸᱥᱫᱟ᱾ ᱟᱨ ᱩᱱᱤ ᱨᱟᱵᱚᱱ ᱦᱟᱸᱥᱫᱟ, ᱟᱢᱨᱮᱱ ᱵᱟᱵᱟ ᱦᱚᱲ, ᱩᱱᱤ ᱢᱮᱱᱟᱭ ᱜᱮᱭᱟ? ᱦᱮᱸ, ᱢᱮᱱᱟᱭ ᱜᱮᱪᱚ᱾ ᱟᱪᱪᱷᱟ ᱢᱟᱨᱟᱝᱵᱟ, ᱱᱩᱭ ᱚᱠᱚᱭ ᱠᱚ ᱥᱚᱵᱚᱜ ᱟᱠᱟᱫᱮ, ᱱᱩᱭ ᱫᱚᱭ ᱚᱠᱚᱭ ᱠᱟᱱ ᱛᱟᱢᱟ? ᱱᱩᱭ ᱫᱚ ᱤᱧ ᱨᱮᱱ ᱚᱲᱟᱜ ᱦᱚᱲ ᱠᱟᱱ ᱜᱮᱭᱟ᱾ ᱟᱢᱟᱜ ᱧᱩᱛᱩᱢ ᱞᱟᱹᱭ ᱞᱮᱛᱟᱢ? ᱤᱧ ᱫᱚ ᱨᱟᱵᱚᱱ ᱦᱟᱸᱥᱫᱟ ᱠᱟᱹᱱᱟᱹᱧ, ᱢᱟᱨᱟᱝ ᱩᱛᱟᱹᱨ᱾ ᱡᱟᱦᱟᱸᱭ ᱯᱮ ᱵᱟᱲᱟᱭ ᱠᱷᱟᱱ ᱞᱟᱝᱠᱟ ᱵᱩᱨᱩ ᱨᱮᱱ ᱵᱚᱨᱚ ᱨᱟᱡᱟ᱾ ᱟᱨ ᱟᱛᱳ ᱧᱩᱛᱩᱢ? ᱠᱮᱨᱟᱡᱩᱲᱤ᱾ ᱛᱚᱵᱮ, ᱟᱪᱪᱷᱟ, ᱱᱚᱣᱟ ᱵᱟᱨᱮᱛᱮ ᱚᱠᱚᱭ ᱱᱩᱭ ᱟᱢᱨᱮᱱ ᱜᱚᱜᱚ ᱦᱚᱲ ᱥᱮ ᱟᱢᱨᱮᱱ ᱡᱩᱨᱤ ᱟᱭᱳ ᱱᱩᱭ ᱠᱚ ᱥᱚᱵᱚᱜ ᱟᱠᱟᱫᱮ, ᱞᱟᱹᱭᱮᱫ ᱠᱟᱱᱟᱭ, ᱴᱷᱮᱱᱴᱟ ᱛᱮᱠᱚ ᱥᱚᱵᱚᱜ ᱟᱠᱟᱫᱮᱭᱟ᱾ ᱟᱪᱪᱷᱟ, ᱱᱚᱣᱟ ᱠᱚ ᱵᱟᱨᱮᱛᱮ ᱟᱢ ᱪᱮᱫ ᱮᱢ ᱵᱟᱲᱟᱭᱟ? ᱢᱟᱥᱮ, ᱟᱪᱪᱷᱟ, ᱛᱷᱚᱲᱟ ᱞᱟᱹᱭ᱾ ᱤᱧ ᱫᱚ ᱪᱮᱫ ᱤᱧ ᱵᱟᱲᱟᱭᱟ ᱵᱟᱹᱵᱩ, ᱤᱧ ᱫᱚᱧ ᱪᱟᱞᱟᱣ ᱮᱱᱟ, ᱚᱲᱟᱜ ᱱᱟᱥᱮ ᱤᱧ ᱵᱚᱞᱚᱭᱮᱱᱟ, ᱛᱚ ᱟᱭᱳ ᱦᱚᱲᱟᱜ ᱵᱮᱣᱦᱟᱨ ᱢᱚᱛᱚ ᱨᱟᱜ ᱠᱚ ᱦᱚᱢᱚᱨ ᱟᱠᱚ, ᱧᱮᱞ ᱦᱚᱴᱚ ᱠᱟᱜ ᱠᱚᱣᱟᱹᱧ᱾ ᱤᱧ ᱫᱚᱧ ᱪᱟᱞᱟᱣ ᱮᱱᱟ ᱵᱚᱞᱮ ᱚᱠᱟ ᱴᱷᱟᱶ ᱨᱮ ᱵᱟᱹᱵᱩ ᱜᱤᱫᱽᱨᱟᱹ ᱵᱚᱱ ᱵᱟᱭᱮ ᱛᱟᱵᱚᱱᱟ᱾ ᱤᱧ ᱫᱚ ᱚᱸᱰᱮᱧ ᱪᱟᱞᱟᱣ ᱮᱱᱟ, ᱛᱚᱵᱮ ᱫᱩᱲᱩᱵ ᱵᱟᱲᱟᱭᱮᱱᱟᱞᱮ ᱟᱞᱮ ᱵᱚᱭᱦᱟ ᱜᱮ᱾ ᱢᱤᱫ ᱜᱷᱟᱹᱲᱤ ᱵᱟᱫ ᱠᱷᱟᱡ ᱠᱚ ᱯᱷᱳᱱ ᱠᱮᱫᱟ, ᱢᱮᱱᱫᱟ, "ᱱᱚᱝᱠᱟ ᱱᱚᱝᱠᱟ ᱦᱩᱭ ᱜᱚᱫ ᱮᱱᱟ᱾" ᱟᱫᱚ ᱚᱠᱚᱭᱟ? ᱮᱠᱫᱚᱢ ᱫᱟᱹᱲ ᱟᱹᱜᱩᱭ ᱢᱮ, ᱩᱥᱟᱹᱨᱟ ᱫᱟᱹᱲ ᱟᱹᱜᱩᱭ ᱢᱮ, ᱯᱷᱳᱱ ᱜᱚᱫ ᱟᱹᱫᱤᱧᱟ ᱠᱚ, "ᱫᱟᱹᱲ ᱟᱹᱜᱩᱭ ᱢᱮ ᱩᱥᱟᱹᱨᱟ᱾" ᱟᱨ ᱟᱹᱞᱤᱧ ᱵᱚᱭᱦᱟ ᱵᱚᱞᱮ ᱵᱟᱹᱞᱤᱧ ᱵᱟᱰᱟᱭ ᱞᱮᱫᱟ ᱵᱚᱞᱮ ᱱᱚᱝᱠᱟ ᱱᱚᱝᱠᱟ ᱠᱟᱸᱰ ᱦᱩᱭ ᱠᱟᱱᱟ, ᱟᱹᱞᱤᱧ ᱵᱚᱭᱦᱟ ᱵᱟᱹᱞᱤᱧ ᱜᱟᱞᱢᱟᱨᱟᱣ ᱞᱮᱫᱟ, ᱰᱮᱰᱤ ᱠᱚᱲᱟ ᱛᱟᱹᱞᱤᱧ᱾ ᱛᱚᱧ ᱫᱟᱹᱲ ᱟᱹᱜᱩ ᱠᱮᱫᱟ, ᱥᱟᱹᱨᱤ ᱜᱮ ᱧᱮᱞ ᱠᱮᱫᱮ ᱢᱟ ᱜᱚᱴᱟ ᱠᱩᱞᱦᱤ ᱧᱤᱨ ᱵᱟᱲᱟ ᱠᱟᱱ ᱥᱤᱨᱟᱹ ᱥᱚᱨᱚ᱾ ᱛᱚ ᱫᱟᱹᱲ ᱠᱟᱛᱮ ᱱᱮᱛ ᱫᱮᱱ ᱜᱟᱹᱰᱤ ᱡᱟᱦᱟᱸᱭ ᱴᱷᱮᱡ ᱢᱮᱱᱟᱜ ᱠᱷᱟᱡ, ᱫᱮᱱ ᱚᱱᱟ ᱜᱟᱹᱰᱤ ᱛᱮᱵᱚᱱ ᱟᱹᱛᱠᱤᱨᱮᱭᱟ᱾ ᱚᱱᱟ ᱜᱟᱹᱰᱤ ᱛᱮ ᱦᱚᱭ ᱵᱟᱡᱟᱣᱟᱭ, ᱠᱷᱟᱡ ᱫᱟᱹᱲ ᱫᱟᱹᱲ ᱛᱮ ᱦᱟᱴᱟᱜ ᱠᱩᱞᱦᱤ ᱛᱤᱭᱟᱹᱜ ᱠᱮᱫᱟ᱾ ᱛᱚᱵᱮ ᱩᱱᱤ ᱠᱚᱲᱟᱭ ᱧᱟᱢ ᱠᱮᱫᱮ ᱠᱷᱟᱡ ᱫᱚ ᱩᱱᱤ ᱢᱮᱛᱟ ᱫᱮ, "ᱢᱟ ᱵᱟᱹᱵᱩ ᱯᱷᱳᱱ ᱢᱮ, ᱠᱷᱟᱡ ᱫᱚᱧ ᱜᱚᱡᱚᱜ ᱠᱟᱱᱟ ᱥᱮ ᱤᱧ ᱫᱚ ᱵᱟᱠᱚ ᱵᱟᱧᱪᱟᱣ ᱫᱟᱲᱮᱭᱟᱹᱧ ᱤᱧ ᱫᱚ᱾" ᱟᱨ ᱥᱟᱹᱨᱤᱜᱮ ᱩᱱᱤ ᱯᱷᱳᱱ ᱠᱮᱫᱟ᱾ ᱟᱨ ᱞᱟᱹᱲᱦᱟᱹᱭ ᱡᱷᱚᱜᱽᱲᱟ ᱦᱚᱸ ᱤᱧ ᱫᱚ ᱵᱟᱹᱧ ᱵᱟᱰᱟᱭ ᱞᱮᱫᱟ, ᱵᱚᱞᱮ ᱛᱤᱱ ᱠᱚᱨᱮ ᱠᱚ ᱪᱤᱠᱟᱹᱜ ᱠᱟᱱᱟ, ᱪᱤᱠᱟᱹᱜ ᱠᱟᱱᱟ ᱠᱚ ᱵᱟᱝ, ᱵᱟᱰᱟᱭ ᱦᱚᱸ ᱵᱟᱹᱧ ᱵᱟᱰᱟᱭ ᱞᱮᱫᱟ᱾ ᱤᱧ ᱢᱟ ᱮᱴᱟᱜ ᱜᱷᱟᱴ ᱨᱮ, ᱟᱨ ᱤᱧ ᱱᱩᱭ ᱮᱴᱟᱜ ᱜᱷᱟᱴ ᱨᱮ, ᱵᱩᱡᱷᱟᱹᱣ ᱵᱟᱹᱧ ᱧᱟᱢ ᱞᱮᱫᱟ ᱤᱧ ᱦᱚᱸ᱾ ᱟᱪᱪᱷᱟ, ᱱᱩᱭ ᱫᱚ ᱟᱫᱚ ᱥᱚᱵᱚᱜ ᱫᱚ ᱚᱠᱚᱭ ᱥᱚᱵᱚᱜ ᱟᱠᱟᱫᱮᱭᱟ? ᱥᱚᱵᱚᱜ ᱫᱚ ᱤᱧ ᱵᱚᱭᱦᱟ ᱠᱩᱲᱤ ᱠᱟᱱ ᱜᱮᱭᱟ, ᱟᱹᱠᱤᱱ ᱦᱤᱞᱤᱭᱟ ᱠᱟᱱᱟ ᱠᱤᱱ᱾ ᱟᱢ ᱵᱚᱭᱦᱟ ᱟᱫᱚ ᱪᱮᱫ ᱵᱟᱠᱷᱨᱟ ᱱᱩᱭ ᱫᱚᱭ ᱥᱚᱵᱚᱜ ᱠᱮᱫᱮᱭᱟ? ᱚᱦᱚ ᱞᱟᱝ ᱞᱟᱹᱭ ᱠᱮᱭᱟ ᱛᱚ, ᱤᱧ ᱫᱚ ᱵᱟᱰᱟᱭ ᱵᱟᱹᱧ ᱵᱟᱰᱟᱭᱟ, ᱪᱮᱫ ᱵᱟᱨᱮ ᱛᱮᱠᱤᱱ ᱥᱚᱵᱚᱜ ᱮᱱᱟ, ᱪᱮᱫ ᱵᱟᱨᱮ ᱛᱮ ᱵᱟᱝ᱾ ᱟᱫᱚ ᱵᱟᱞᱟᱝ ᱞᱟᱹᱭ ᱫᱟᱲᱮᱭᱟᱜᱼᱟ ᱛᱚ, ᱟᱞᱟᱝ ᱟᱫᱚ ᱮᱱᱦᱚᱸ ᱵᱟᱢ ᱵᱟᱲᱟᱭᱟ ᱵᱚᱞᱮ ᱡᱟᱦᱟᱱᱟᱜ ᱵᱚᱞᱮ ᱪᱮᱫ ᱵᱟᱨᱮᱛᱮ ᱮᱱᱦᱚᱸᱭ ᱥᱚᱵᱚᱜ ᱠᱮᱫᱮᱭᱟ? ᱥᱮ ᱞᱟᱦᱟ ᱠᱷᱚᱡ ᱡᱟᱦᱟᱱᱟᱜ ᱚᱱᱠᱟᱱᱟᱜ ᱡᱷᱟᱜᱽᱲᱟ ᱥᱮ ᱪᱮᱫ ᱞᱮᱠᱟ? ᱚᱱᱟ ᱫᱚ ᱵᱟᱞᱟᱝ ᱞᱟᱹᱭ ᱫᱟᱲᱮᱭᱟᱜᱼᱟ, ᱵᱚᱞᱮ ᱪᱮᱫ ᱵᱟᱨᱮᱛᱮ ᱪᱮᱫ ᱵᱤᱥᱚᱭ ᱛᱮ ᱚᱠᱟ ᱠᱷᱚᱡ ᱠᱚ ᱧᱟᱢ ᱟᱹᱜᱩ ᱠᱮᱫᱮᱭᱟ, ᱵᱟᱠᱚ ᱧᱟᱢ ᱟᱹᱜᱩ ᱠᱟᱫᱮᱭᱟ᱾ ᱟᱪᱪᱷᱟ, ᱵᱚᱞᱮ ᱞᱟᱦᱟ ᱠᱷᱚᱡ ᱚᱱᱠᱟ ᱯᱮ ᱡᱷᱟᱜᱽᱲᱟᱜ ᱠᱟᱱ ᱛᱟᱦᱮᱸᱫ ᱥᱮ ᱪᱮᱫ ᱞᱮᱠᱟ? ᱥᱮ ᱱᱩᱠᱤᱱ, ᱟᱢᱨᱮᱱ ᱚᱲᱟᱜ ᱦᱚᱲ ᱟᱨ ᱩᱱᱤ ᱟᱢ ᱵᱚᱭᱦᱟ ᱠᱩᱲᱤ, ᱱᱩᱠᱤᱱ ᱡᱟᱦᱟᱱ ᱡᱷᱟᱜᱽᱲᱟ ᱵᱟᱲᱟᱣ ᱠᱟᱱᱟ ᱠᱚ ᱞᱟᱦᱟᱛᱮ ᱥᱮ ᱪᱮᱫ ᱞᱮᱠᱟ? ᱵᱟᱠᱚ ᱡᱷᱟᱜᱽᱲᱟᱣ ᱠᱟᱱᱟ᱾ ᱪᱮᱫ ᱜᱮ ᱵᱟᱝ ᱡᱷᱟᱜᱽᱲᱟ ᱫᱚ? ᱵᱚᱞᱮ ᱟᱠᱚ ᱦᱤᱞᱤᱭᱟᱹ ᱫᱚ ᱵᱟᱠᱚ ᱡᱷᱟᱜᱽᱲᱟᱣ ᱠᱟᱱᱟ, ᱵᱚᱞᱮ ᱠᱩᱲᱤ ᱠᱩᱲᱤ ᱫᱚ ᱡᱟᱹᱛ ᱨᱮᱜᱮ ᱵᱟᱝ᱾ ᱥᱮ ᱡᱟᱦᱟᱱ ᱟᱢ ᱵᱚᱭᱦᱟ ᱠᱩᱲᱤ ᱦᱚᱸ ᱡᱟᱦᱟᱱᱟᱜ ᱠᱟᱛᱷᱟᱭ ᱢᱮᱱ ᱞᱮᱜᱟᱣ ᱠᱟᱜ ᱢᱮᱭᱟ ᱵᱚᱞᱮ, ᱥᱮ ᱱᱩᱭ ᱟᱢᱨᱮᱱ ᱡᱩᱨᱤ ᱟᱭᱳ ᱵᱟᱠᱷᱨᱟ ᱛᱮ? ᱵᱟᱭ ᱢᱮᱱ ᱠᱟᱣᱫᱤᱧᱟ᱾ ᱪᱮᱫ ᱦᱚᱸ ᱵᱟᱝ? ᱵᱟᱭ ᱢᱮᱱ ᱠᱟᱣᱫᱤᱧᱟ, ᱟᱹᱞᱤᱧ ᱨᱮᱴᱮ ᱯᱮᱴᱮ ᱛᱮ ᱵᱟᱭ ᱢᱮᱱ ᱠᱟᱣᱫᱤᱧᱟ᱾ ᱟᱫᱚ ᱮᱱᱦᱚᱸ ᱵᱟᱢ ᱵᱩᱡᱷᱟᱹᱣ ᱫᱟᱲᱮᱭᱟᱜ ᱠᱟᱱᱟ ᱵᱚᱞᱮ ᱡᱟᱦᱟᱱ ᱪᱮᱫ ᱵᱟᱠᱷᱨᱟᱭ ᱥᱚᱵᱚᱜ ᱠᱮᱫᱮᱭᱟ ᱥᱮ ᱪᱮᱫ ᱞᱮᱠᱟ? ᱚᱱᱟ ᱵᱩᱡᱷᱟᱹᱣ ᱤᱧ ᱵᱟᱹᱧ ᱧᱟᱢ ᱞᱮᱫᱟ ᱛᱚ᱾ ᱪᱮᱫ ᱵᱟᱨᱮ ᱛᱮᱠᱚ ᱥᱚᱵᱚᱜ, ᱪᱮᱫ ᱵᱟᱨᱮ ᱛᱮᱫᱚ ᱵᱟᱝ᱾ ᱟᱪᱪᱷᱟᱭ ᱥᱚᱵᱚᱜ ᱠᱮᱫᱮᱭᱟ, ᱟᱫᱚ ᱤᱱᱟᱹ ᱛᱟᱭᱚᱢ ᱟᱪᱪᱷᱟ ᱵᱟᱢ ᱠᱩᱞᱤ ᱠᱟᱫᱮᱭᱟ ᱟᱢᱨᱮᱱ ᱵᱚᱭᱦᱟ ᱠᱩᱲᱤ, ᱟᱢᱨᱮᱱ ᱢᱤᱥᱨᱟ ᱵᱟᱢ ᱠᱩᱞᱤ ᱞᱮᱫᱮᱭᱟ ᱵᱚᱞᱮ, "ᱦᱮᱸᱫᱟ ᱢᱟᱹᱭ, ᱟᱪᱪᱷᱟ, ᱟᱢ ᱦᱤᱞᱤ ᱫᱚ ᱪᱮᱫᱟᱜ ᱵᱚᱞᱮᱢ ᱥᱚᱵᱚᱜ ᱠᱮᱫᱮᱭᱟ?" ᱱᱚᱣᱟ ᱠᱟᱛᱷᱟ ᱵᱟᱢ ᱠᱩᱞᱤ ᱞᱮᱫᱮᱭᱟ? ᱠᱩᱞᱤ ᱞᱮᱫᱮ ᱜᱮᱭᱟᱹᱧ ᱦᱟᱸᱰᱮ ᱵᱟᱲᱟ ᱵᱟᱹᱥ ᱥᱟᱢᱟᱝ ᱨᱮ᱾ ᱠᱩᱞᱤ ᱠᱮᱫᱮᱭᱟᱹᱧ, "ᱦᱮᱸᱫᱟ ᱢᱟᱹᱭ, ᱪᱮᱫ ᱮᱢ ᱢᱮᱱᱫᱟ? ᱡᱟᱦᱟᱸ ᱠᱷᱚᱡ ᱜᱮ ᱧᱟᱢ ᱦᱤᱡᱩᱜ ᱠᱟᱱᱟ, ᱰᱟᱹᱱ ᱜᱮ ᱱᱩᱭ ᱜᱮ᱾" ᱰᱟᱹᱱ ᱵᱤᱥᱟᱹ ᱛᱮᱜᱮ ᱥᱚᱵᱚᱜ ᱟᱠᱟᱫᱮᱭᱟ᱾ ᱟᱫᱚ ᱟᱢ ᱪᱮᱫ ᱮᱢ ᱢᱮᱱᱫᱟ, ᱵᱚᱞᱮ ᱥᱟᱹᱨᱤᱜᱮ ᱰᱟᱹᱱ ᱜᱮᱭᱟ ᱥᱮ ᱪᱮᱫ ᱞᱮᱠᱟ? ᱟᱫᱚ ᱤᱧ ᱫᱚ ᱵᱟᱹᱧ ᱟᱢ ᱟᱵᱮᱱ, ᱟᱪᱪᱷᱟ, ᱡᱩᱨᱤ ᱯᱟᱹᱨᱤ ᱠᱟᱱᱟ ᱵᱮᱱ, ᱟᱵᱮᱱ ᱥᱟᱶ ᱛᱮᱵᱮᱱ ᱛᱟᱦᱮᱱ ᱠᱟᱱᱟ, ᱡᱚᱛᱚᱣᱟᱜ ᱠᱟᱢ ᱠᱟᱡᱽ, ᱚᱲᱟᱜ ᱫᱩᱣᱟᱹᱨ ᱡᱚᱛᱚ᱾ ᱰᱟᱹᱱᱟᱹᱜ ᱠᱟᱱᱟ ᱥᱮ ᱵᱟᱭ ᱰᱟᱹᱱᱟᱹᱜ ᱠᱟᱱᱟ ᱫᱚ ᱵᱟᱹᱧ ᱧᱮᱞᱮ ᱠᱟᱱ᱾ ᱤᱧ ᱥᱟᱶ ᱨᱮ ᱛᱟᱦᱮᱱ ᱠᱟᱱ ᱫᱚ ᱪᱮᱫ ᱮ ᱜᱤᱛᱤᱡ ᱠᱚᱜᱼᱟ, ᱪᱮᱫ ᱚᱠᱟ ᱨᱮ ᱰᱟᱹᱱᱟᱹᱜ ᱠᱟᱱᱟ ᱛᱚᱵᱮ? ᱟᱫᱚ ᱡᱟ ᱟᱹᱞᱤᱧ ᱜᱤᱫᱽᱨᱟᱹ ᱯᱤᱫᱽᱨᱟᱹ ᱢᱤᱫ ᱦᱚᱲ ᱵᱟᱝ, ᱵᱚᱞᱮ ᱮᱱᱦᱚᱸ ᱟᱢᱟᱜ ᱤᱭᱟᱹ ᱵᱚᱞᱮ ᱢᱤᱫ ᱥᱟᱶ ᱛᱮᱵᱮᱱ ᱛᱟᱦᱮᱱᱟ, ᱟᱫᱚ ᱚᱱᱠᱟ ᱡᱟᱦᱟᱱᱟᱜ ᱮᱢ ᱟᱢᱫᱟᱡᱽ ᱠᱟᱫᱮᱭᱟ ᱵᱚᱞᱮ ᱰᱟᱹᱱ ᱞᱮᱠᱟ ᱥᱮ ᱪᱮᱫ ᱞᱮᱠᱟ? ᱵᱟᱹᱧ ᱟᱢᱫᱟᱡᱽ ᱠᱟᱫ ᱛᱮ, ᱟᱨ ᱚᱱᱠᱟ ᱠᱷᱟᱡ ᱢᱟ ᱟᱹᱞᱤᱧ ᱨᱮᱱ ᱜᱤᱫᱽᱨᱟᱹ ᱜᱮ ᱩᱱᱠᱩ ᱦᱚᱲ ᱨᱮᱱ ᱜᱤᱫᱽᱨᱟᱹ ᱞᱮ ᱥᱟᱢᱟᱝ ᱵᱟᱲᱟᱭᱮᱫ ᱠᱚᱣᱟ, ᱟᱨ ᱪᱮᱫ ᱞᱟᱹᱜᱤᱫ ᱞᱤᱧ ᱡᱚᱢ ᱠᱷᱟᱨᱟᱯ ᱠᱚᱣᱟ? ᱟᱹᱞᱤᱧ ᱨᱮᱱ ᱜᱤᱫᱽᱨᱟᱹ ᱵᱟᱹᱱᱩᱜ ᱠᱚᱣᱟ, ᱟᱨ ᱨᱮᱱ ᱜᱤᱫᱽᱨᱟᱹ ᱦᱚᱸ ᱵᱟᱹᱱᱩᱜ ᱠᱚᱣᱟ᱾ ᱟᱫᱚ ᱱᱚᱣᱟ ᱵᱚᱞᱮ, ᱛᱚᱵᱮ ᱟᱢ ᱡᱩᱫᱤ ᱟᱵᱮᱱ ᱢᱤᱫ ᱴᱷᱮᱡ ᱵᱮᱱ ᱛᱟᱦᱮᱱ ᱠᱟᱱᱟ ᱜᱚᱴᱟ ᱫᱤᱱ, ᱟᱢ ᱥᱚᱸᱜᱮ ᱨᱮ, ᱥᱚᱸᱜᱮ ᱛᱮ ᱚᱲᱟᱜ ᱫᱩᱣᱟᱹᱨ ᱵᱮᱱ ᱡᱚᱜᱟᱣ ᱫᱟ, ᱠᱟᱹᱢᱤᱭ ᱫᱟ ᱵᱮᱱ, ᱥᱟᱶᱛᱮ ᱢᱤᱫ ᱨᱟᱸᱜᱟᱣ ᱵᱮᱱ ᱛᱟᱦᱮᱱ ᱠᱟᱱᱟ ᱩᱱᱟᱹᱜ ᱫᱤᱱ ᱠᱷᱚᱡ, ᱟᱨ ᱟᱢ ᱵᱟᱢ ᱵᱩᱡᱷᱟᱹᱣ ᱫᱟᱲᱮᱭᱟᱜ ᱠᱟᱱᱟ, ᱟᱨ ᱟᱢ ᱵᱚᱭᱦᱟ ᱠᱩᱲᱤ ᱩᱱᱤ ᱫᱚ ᱪᱤᱠᱟ ᱵᱩᱡᱷᱟᱹᱣ ᱠᱮᱫᱟ? ᱩᱱᱤ ᱫᱚ ᱚᱸᱰᱮ ᱟᱢᱟᱜ ᱚᱲᱟᱜ ᱨᱮᱜᱮᱭ ᱛᱟᱦᱮᱱ ᱠᱟᱱᱟ ᱥᱮ ᱡᱟᱶᱟᱭ ᱠᱟᱫᱮᱭᱟ ᱯᱮ ᱥᱮ ᱪᱮᱫ ᱞᱮᱠᱟ? ᱩᱱᱤ ᱡᱮ ᱡᱟᱶᱟᱭ ᱚᱲᱟᱜ ᱨᱮᱜᱮ᱾ ᱡᱟᱶᱟᱭ ᱚᱲᱟᱜ ᱨᱮ? ᱡᱟᱶᱟᱭ ᱚᱲᱟᱜ ᱟᱨ ᱚᱸᱰᱮ ᱠᱷᱚᱡ, ᱟᱪᱪᱷᱟ, ᱪᱤᱠᱟ ᱵᱩᱡᱷᱟᱹᱣ ᱠᱮᱫᱟᱭ ᱵᱚᱞᱮ ᱱᱩᱭ ᱫᱚᱭ ᱰᱟᱹᱱ ᱜᱮᱭᱟ ᱢᱮᱱᱛᱮ? ᱚᱱᱟ ᱟᱢ, ᱚᱱᱟ ᱛᱷᱚᱲᱟ ᱜᱟᱱ ᱩᱱᱤᱭᱟᱜ ᱩᱱᱤ ᱵᱟᱨᱮᱛᱮ᱾ ᱯᱟᱥᱮᱡ ᱠᱩᱴᱟᱹᱢ ᱰᱟᱹᱱ ᱟᱹᱜᱩ ᱠᱟᱫᱮᱭᱟ ᱯᱟᱥᱮᱡ, ᱚᱱᱟ ᱛᱮᱜᱮ ᱚᱱᱟ ᱫᱚᱭ ᱧᱟᱢ ᱫᱟᱲᱮᱭᱟᱜ ᱠᱟᱱᱟ᱾ ᱥᱮ ᱚᱠᱟ ᱠᱚᱨᱮ ᱠᱩᱴᱟᱹᱢ ᱰᱟᱹᱱ ᱟᱹᱜᱩ ᱠᱟᱫᱮᱭᱟ, ᱥᱮ ᱧᱮᱞ ᱠᱟᱫᱮ ᱯᱟᱥᱮᱡ ᱱᱩᱭ ᱜᱮ ᱡᱚᱡᱚᱢ ᱠᱟᱱᱟ᱾ ᱛᱚ ᱵᱟᱨᱭᱟ ᱜᱤᱫᱽᱨᱟᱹ ᱢᱟ ᱜᱚᱡ ᱢᱟ ᱞᱟᱹᱭ ᱠᱮᱫ, ᱵᱟᱨᱭᱟ ᱜᱤᱫᱽᱨᱟᱹ ᱜᱚᱡ ᱠᱟᱱᱟ, ᱚᱱᱟ ᱠᱷᱟᱱ ᱛᱮᱜᱮ ᱱᱩᱭ ᱫᱚ᱾ ᱟᱪᱪᱷᱟ, ᱵᱟᱨᱭᱟ ᱜᱤᱫᱽᱨᱟᱹᱢ ᱞᱟᱹᱭᱮᱫ ᱠᱟᱱ, ᱵᱟᱨᱭᱟ ᱜᱤᱫᱽᱨᱟᱹ ᱫᱚ ᱚᱠᱚᱭ ᱠᱤᱱ ᱠᱤᱱ ᱜᱚᱡ ᱮᱱᱟ? ᱰᱮᱰ ᱤᱭᱟᱹ ᱨᱮᱱ ᱞᱟᱦᱟ ᱫᱚ, ᱱᱩᱭ ᱛᱟᱞᱟᱭᱤᱡ ᱨᱮᱱ᱾ ᱚᱠᱚᱭ, ᱩᱱᱤ ᱟᱢ ᱵᱚᱭᱦᱟ ᱠᱩᱲᱤ ᱨᱮᱱ ᱥᱮ ᱚᱠᱚᱭᱴᱟᱜ? ᱤᱧ, ᱟᱞᱮ ᱵᱚᱭᱦᱟ᱾ ᱟᱢ ᱠᱚᱲᱟ ᱵᱚᱭᱦᱟ ᱨᱮᱱ ᱵᱟᱝ? ᱦᱳᱭ᱾ ᱟᱨ ᱩᱱᱤ ᱚᱠᱚᱭ ᱟᱢ ᱵᱚᱭᱦᱟ ᱠᱩᱲᱤ ᱨᱮᱱ, ᱩᱱᱤ ᱨᱮᱱ ᱫᱚ ᱵᱟᱠᱚ ᱪᱤᱠᱟᱣ ᱠᱟᱱᱟ ᱚᱠᱚᱭ ᱦᱚᱸ? ᱵᱟᱹᱱᱩᱜ ᱠᱚᱣᱟ, ᱵᱟᱹᱱᱩᱜ ᱨᱮᱜᱮ ᱚᱠᱚᱭ ᱠᱚ ᱪᱤᱠᱟᱹᱜᱼᱟ? ᱚ, ᱩᱱᱤ ᱨᱮᱱ ᱫᱚ ᱵᱟᱹᱱᱩᱜ ᱠᱚᱣᱟ? ᱵᱟᱹᱱᱩᱜ ᱠᱚᱣᱟ᱾ ᱵᱟᱲᱟᱭ ᱠᱷᱟᱱ ᱟᱢ ᱫᱚ ᱫᱤᱞᱤᱯ ᱤᱫᱤ ᱠᱟᱭ᱾ ᱟᱪᱪᱷᱟ, ᱛᱚ ᱩᱱᱤ ᱟᱢ ᱵᱚᱭᱦᱟ ᱠᱩᱲᱤᱭᱟᱜ ᱧᱩᱛᱩᱢ ᱫᱚ ᱪᱮᱫ? ᱵᱟᱦᱟᱢᱟᱹᱭ ᱦᱟᱸᱥᱫᱟ᱾ ᱵᱟᱦᱟᱢᱟᱹᱭ ᱦᱟᱸᱥᱫᱟ᱾ ᱦᱮᱸ᱾ ᱟᱫᱚ ᱛᱚᱵᱮ ᱱᱤᱛᱚᱜ ᱟᱢ ᱨᱮᱱ ᱡᱩᱨᱤ ᱟᱭᱳ, ᱱᱚᱜᱼᱚᱭ ᱟᱵᱮᱱ ᱡᱩᱨᱤ ᱯᱟᱹᱨᱤ ᱢᱤᱫ ᱛᱮ ᱵᱮᱱ ᱛᱟᱦᱮᱱᱟ, ᱟᱨ ᱱᱩᱭ ᱱᱚᱜᱼᱚ ᱱᱚᱝᱠᱟᱭ, ᱱᱩᱭ ᱪᱮᱛᱟᱱ ᱨᱮ ᱱᱚᱜᱼᱚᱭ ᱵᱚᱞᱮ ᱢᱟᱭᱟᱝ ᱦᱟᱹᱵᱤᱡ ᱮ ᱡᱚᱨᱚ ᱠᱮᱫ ᱛᱟᱭᱟ, ᱥᱚᱵᱚᱜ ᱠᱮᱫᱮᱭᱟᱭ, ᱛᱚᱵᱮ ᱱᱚᱣᱟ ᱵᱟᱨᱮᱛᱮ ᱟᱢ ᱪᱮᱫ ᱮᱢ ᱢᱮᱛᱟᱭᱟ ᱩᱱᱤ, ᱟᱢ ᱵᱚᱭᱦᱟ ᱠᱩᱲᱤ? ᱤᱧ ᱵᱚᱭᱦᱟ ᱠᱩᱲᱤ ᱛᱮ ᱦᱟᱸᱰᱮ ᱜᱮᱧ ᱪᱟᱞᱟᱜᱼᱟ, ᱛᱚᱵᱮ ᱚᱸᱰᱮ ᱜᱮ ᱟᱡ ᱪᱮᱫ ᱮ ᱨᱚᱲᱟ ᱪᱮᱫ ᱵᱟᱝ, ᱤᱧ ᱫᱚ ᱡᱷᱚᱜᱽᱲᱟ ᱠᱚ ᱵᱟᱹᱧ ᱢᱮᱛᱟᱭᱟ᱾ ᱤᱧ ᱫᱚᱧ ᱠᱩᱞᱤ ᱠᱮᱫᱮᱧᱟ, ᱢᱮᱱᱫᱟ, "ᱪᱮᱫ ᱢᱮᱛᱟᱭ ᱠᱟᱱᱟ, ᱵᱟᱲᱦᱟᱣᱟᱢ ᱥᱮ ᱵᱟᱢ ᱵᱟᱲᱦᱟᱣᱟ?" ᱢᱮᱱᱫᱟ, ᱤᱧ ᱫᱚ ᱚᱦᱚᱧ ᱞᱟᱹᱭ ᱫᱟᱲᱮ ᱠᱮᱭᱟ, ᱤᱧ ᱫᱚ ᱩᱱᱤ ᱦᱮᱡ ᱞᱮᱱ ᱜᱮ ᱛᱚᱵᱮ ᱫᱚ ᱵᱟᱲᱦᱟᱜᱼᱟ ᱠᱟᱛᱷᱟ ᱫᱚ᱾ ᱟᱪᱪᱷᱟ, ᱵᱟᱝ ᱵᱚᱞᱮ ᱟᱢᱟᱜ ᱢᱚᱱᱮ ᱪᱮᱫ ᱮ ᱢᱮᱱᱫᱟ? ᱟᱢ ᱵᱚᱞᱮ ᱪᱮᱫ ᱞᱮᱠᱟ ᱩᱱᱤ ᱱᱩᱭ ᱪᱮᱛᱟᱱ ᱨᱮ ᱱᱚᱝᱠᱟᱭ ᱠᱟᱹᱢᱤ ᱠᱮᱫᱟ, ᱟᱫᱚ ᱚᱱᱟᱨᱮ ᱟᱢ ᱩᱱᱤ ᱩᱯᱚᱨ ᱨᱮ ᱡᱟᱦᱟᱱᱟᱜ ᱚᱱᱠᱟᱱᱟᱜ ᱮᱠᱥᱚᱱ ᱮᱢ ᱦᱟᱛᱟᱣᱟ ᱥᱮ ᱪᱮᱫ ᱵᱚᱞᱮᱢ ᱢᱮᱱᱫᱟ ᱥᱮ ᱵᱟᱢ ᱦᱟᱛᱟᱣᱟ? ᱛᱟᱨᱯᱚᱨᱮᱧ ᱪᱤᱠᱟᱹᱭᱟ? ᱤᱧ ᱫᱚ ᱟᱢ ᱫᱚᱢ ᱵᱟᱹᱲᱤᱡ ᱠᱟᱫᱮᱭᱟ ᱟᱨ ᱤᱧ ᱫᱚ ᱮᱠᱥᱚᱱ ᱫᱚ ᱵᱟᱹᱧ ᱦᱟᱛᱟᱣᱟ᱾ ᱟᱫᱚ ᱟᱪᱪᱷᱟ, ᱩᱱᱤ ᱞᱟᱹᱜᱤᱫ ᱪᱮᱫ ᱥᱟᱹᱡᱟᱹᱭᱮᱢ ᱠᱷᱚᱡᱟ? ᱡᱮ ᱛᱷᱟᱱᱟ ᱨᱮᱜᱮ ᱪᱟᱞᱟᱜᱼᱟ, ᱛᱚᱵᱮ ᱜᱮ ᱥᱟᱹᱡᱟᱹᱭ ᱫᱚ ᱛᱷᱟᱱᱟ ᱨᱮᱜᱮ᱾ ᱟᱫᱚ ᱤᱧ ᱴᱷᱮᱱ ᱠᱩᱞᱤ ᱠᱤᱫᱤᱧᱟ, ᱟᱫᱚ ᱢᱮᱱᱫᱟ, "ᱟᱢ ᱛᱟᱦᱮᱸ ᱠᱟᱱ ᱜᱮᱭᱟ?" ᱟᱫᱚ ᱢᱮᱱᱫᱟ, "ᱤᱧ ᱫᱚ ᱵᱟᱹᱧ ᱛᱟᱦᱮᱸ ᱠᱟᱱᱟ, ᱤᱧ ᱫᱚ ᱚᱱᱛᱮ ᱨᱮ ᱛᱟᱦᱮᱸ ᱠᱟᱱᱟ, ᱟᱫᱚ ᱤᱧ ᱫᱚᱧ ᱵᱟᱲᱟᱭ ᱠᱟᱱᱟ ᱵᱚᱞᱮ ᱱᱚᱝᱠᱟ ᱦᱩᱭᱩᱜ ᱠᱟᱱᱟ᱾ ᱱᱩᱭ ᱫᱟᱹᱲ ᱟᱹᱜᱩ ᱠᱟᱛᱮ ᱱᱩᱭ ᱩᱱᱤ ᱵᱟᱭ ᱪᱟᱞᱟᱣ ᱠᱮᱫᱮᱭᱟ᱾" ᱟᱨᱦᱚᱸ ᱚᱸᱰᱮ ᱥᱟᱶ ᱥᱟᱶᱛᱮ ᱡᱟᱦᱟᱸᱭ ᱠᱚ ᱛᱟᱦᱮᱸ ᱠᱟᱱᱟ ᱚᱱᱟ ᱥᱩᱨ ᱨᱮ? ᱚᱠᱚᱭ ᱧᱮᱞ ᱠᱚᱣᱟ, ᱤᱧ ᱛᱟᱦᱮᱸ ᱵᱟᱹᱧ ᱛᱟᱦᱮᱸ ᱠᱟᱱᱟ᱾ ᱵᱟᱝ, ᱵᱚᱞᱮ ᱟᱢ ᱨᱮᱱ ᱡᱩᱨᱤ ᱟᱭᱳ ᱵᱟᱭ ᱞᱟᱹᱭᱟᱢ ᱠᱟᱱᱟ ᱵᱚᱞᱮ ᱛᱟᱦᱮᱸ ᱠᱟᱱᱟ ᱠᱚ ᱥᱮ ᱵᱟᱠᱚ ᱛᱟᱦᱮᱸ ᱠᱟᱱᱟ, ᱩᱱᱠᱩ ᱵᱟᱠᱚ ᱵᱟᱪᱞᱟᱣ ᱫᱤᱧᱟ ᱥᱮ ᱱᱩᱠᱩ ᱠᱚ ᱵᱟᱪᱞᱟᱣ ᱠᱤᱫᱤᱧᱟ ᱚᱱᱠᱟ? ᱵᱟᱠᱚ ᱵᱟᱪᱞᱟᱣ ᱠᱟᱫᱟ, ᱵᱟᱪᱞᱟᱣ ᱜᱮ᱾ ᱦᱚᱲ ᱠᱚ ᱫᱟᱹᱲ ᱵᱷᱤᱲ ᱵᱷᱤᱲ᱾ ᱱᱩᱭ ᱧᱮᱞ ᱠᱚ ᱫᱟᱹᱲ ᱧᱤᱨ ᱵᱟᱲᱟ ᱠᱟᱱ᱾ ᱟᱪᱪᱷᱟ, ᱚᱱᱟ ᱫᱚ ᱟᱯᱮ ᱚᱲᱟᱜ ᱨᱮᱭᱟᱜ ᱜᱮ ᱛᱟᱦᱮᱸ ᱠᱟᱱᱟ, ᱚᱱᱟ ᱚᱠᱟᱭ ᱥᱚᱵᱚᱜ ᱠᱮᱫᱮ ᱚᱱᱟ ᱮᱠᱫᱚᱢ ᱴᱷᱮᱱ? ᱟᱞᱮ ᱚᱲᱟᱜ, ᱠᱷᱚᱫ ᱟᱞᱮ ᱚᱲᱟᱜ ᱨᱮ᱾ ᱟᱯᱮ ᱚᱲᱟᱜ ᱨᱮᱭᱟᱜ ᱠᱟᱱ ᱜᱮᱭᱟ?